ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ᱾ ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ, ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱦᱮᱸ, ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱ ᱱᱚᱝᱠᱟ ᱛᱮ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱮ ᱵᱟᱝᱟ, ᱡᱟᱦᱟᱸ ᱢᱟᱲᱟᱝ ᱟᱹᱰᱤᱜᱟᱱ ᱵᱷᱤᱰᱤᱭᱳᱧ ᱵᱮᱱᱟᱣ ᱟᱠᱟᱫ ᱜᱮᱭᱟ ᱡᱮ ᱵᱟᱝᱟ, ᱢᱤᱫ ᱫᱤᱱ ᱦᱤᱞᱳᱜ ᱫᱚ ᱟᱵᱚ ᱡᱷᱟᱲᱠᱷᱚᱸᱰ ᱫᱚ ᱢᱟᱱᱮ ᱢᱩᱥᱞᱟᱹ ᱡᱟᱦᱟᱸ ᱞᱮᱠᱟ ᱫᱚ ᱱᱤᱛᱚᱜ ᱵᱮᱱᱟᱣ ᱟᱠᱟᱱᱟ ᱡᱮ ᱵᱟᱝᱟ ᱥᱟᱱᱛᱷᱟᱞ ᱯᱟᱨᱜᱟᱱᱟ ᱫᱚ ᱢᱩᱥᱞᱟᱹ ᱯᱟᱨᱜᱟᱱᱟ ᱵᱮᱱᱟᱣ ᱟᱠᱟᱱᱟ, ᱚᱱᱠᱟᱜᱮ ᱟᱵᱚ ᱡᱷᱟᱲᱠᱷᱚᱸᱰ ᱦᱚᱸ ᱢᱤᱫ ᱫᱤᱱ ᱦᱤᱞᱳᱜ ᱫᱚ ᱢᱟᱱᱮ ᱢᱩᱥᱞᱟᱹ ᱫᱤᱥᱚᱢ ᱵᱮᱱᱟᱜᱼᱟ᱾ ᱟᱨ ᱱᱚᱣᱟ ᱵᱟᱵᱚᱫ ᱛᱮ ᱤᱧ ᱢᱟᱲᱟᱝ ᱵᱟᱨᱭᱟ ᱯᱮᱭᱟ ᱵᱷᱤᱰᱤᱭᱳᱧ ᱵᱮᱱᱟᱣ ᱟᱠᱟᱫ ᱜᱮᱭᱟ᱾ ᱟᱨ ᱱᱚᱣᱟ ᱤᱫᱤ ᱠᱟᱛᱮ ᱵᱟᱨᱭᱟ ᱯᱮᱭᱟ ᱠᱚᱲᱟ ᱠᱚ ᱠᱚᱢᱮᱱᱴ ᱠᱟᱜᱼᱟ ᱡᱮ ᱵᱟᱝᱟ, ᱟᱵᱚ ᱫᱚ ᱢᱤᱫ ᱫᱤᱱ ᱦᱤᱞᱳᱜ ᱫᱚᱵᱚᱱ ᱟᱫ ᱪᱟᱵᱟᱜᱼᱟ ᱦᱟᱸᱜ, ᱥᱟᱱᱛᱟᱲ ᱫᱚ ᱢᱩᱥᱞᱟᱹ ᱫᱤᱥᱚᱢ ᱢᱮᱱᱟᱜᱼᱟ, ᱢᱩᱥᱞᱟᱹ ᱫᱤᱥᱚᱢ ᱵᱮᱱᱟᱜᱼᱟ, ᱪᱮᱫ ᱢᱚᱡᱟᱠ ᱠᱮᱜ ᱟᱢ, ᱱᱚᱣᱟ ᱫᱚ ᱟᱹᱰᱤ ᱛᱟᱜᱽᱲᱟᱢ ᱢᱚᱡᱟᱠ ᱠᱮᱜᱼᱟ, ᱱᱚᱜᱼᱚ ᱱᱚᱝᱠᱟᱱ ᱠᱟᱛᱷᱟ ᱠᱚ ᱞᱟᱹᱭ ᱠᱟᱜᱼᱟ᱾ ᱟᱫᱚ ᱱᱚᱜᱼᱚ ᱱᱚᱝᱠᱟᱱ ᱜᱷᱚᱴᱚᱱᱟ ᱵᱟᱨ ᱵᱟᱨ ᱦᱤᱡᱩᱜ ᱠᱟᱱᱟ, ᱡᱟᱦᱟᱸ ᱞᱮᱠᱟ ᱫᱚ ᱢᱤᱫᱴᱤᱡ ᱵᱟᱹᱦᱩ ᱠᱩᱲᱤ ᱡᱮ ᱵᱟᱝᱟ ᱟᱡ ᱛᱮᱫ ᱛᱮ ᱩᱢᱩᱜ ᱠᱟᱱ ᱛᱟᱦᱮᱱᱮ, ᱡᱟᱦᱟᱸᱭ ᱫᱚ ᱟᱵᱚ ᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱮᱨᱤᱭᱟ ᱨᱮᱱ ᱦᱚᱲ ᱢᱮᱱᱟᱜ ᱟᱠᱟᱫ ᱵᱚᱱᱟ, ᱵᱟᱰᱟᱭ ᱜᱮᱭᱟᱵᱚᱱ ᱡᱮ ᱵᱟᱝᱟ ᱯᱩᱠᱷᱨᱤ ᱨᱮ ᱵᱟᱝᱠᱷᱟᱱ ᱱᱚᱝᱠᱟᱱ ᱰᱷᱮᱠᱚᱡ ᱠᱚᱨᱮ ᱦᱚᱸ ᱵᱟᱹᱦᱩ ᱠᱩᱲᱤ ᱠᱚᱠᱚ ᱩᱢᱩᱜ ᱜᱮᱭᱟ᱾ ᱚᱱᱟ ᱡᱟᱭᱜᱟ ᱨᱮ ᱢᱤᱫᱴᱤᱡ ᱵᱟᱹᱦᱩ ᱠᱩᱲᱤ ᱩᱢᱩᱜ ᱠᱟᱱ ᱛᱟᱦᱮᱱᱮ, ᱟᱨ ᱚᱸᱰᱮ ᱢᱤᱫᱴᱤᱡ ᱟᱧᱡᱟᱱ ᱜᱮ, ᱱᱚᱝᱠᱟᱱ ᱟᱧᱡᱟᱱ ᱢᱩᱥᱞᱟᱹ ᱠᱚᱲᱟ, ᱢᱟᱱᱮ ᱦᱤᱡᱩᱜ ᱥᱮᱱᱚᱜ ᱦᱚᱨ ᱨᱤᱱᱤᱡ ᱜᱮ, ᱡᱮ ᱵᱟᱝᱟ ᱢᱩᱥᱞᱟᱹ ᱠᱚ ᱢᱟᱱᱮ ᱛᱤᱱᱟᱹᱜ ᱥᱟᱦᱟᱥ ᱰᱷᱮᱨ ᱠᱟᱱ ᱛᱟᱠᱚᱣᱟ, ᱥᱮ ᱵᱟᱝᱟ ᱥᱟᱱᱛᱟᱲ ᱠᱩᱲᱤ ᱪᱮᱛᱟᱱ ᱨᱮ ᱛᱤᱱᱟᱹᱜ ᱢᱟᱱᱮ ᱱᱚᱡᱚᱨ ᱛᱟᱠᱚ᱾ ᱛᱚ ᱱᱩᱭ ᱦᱤᱡᱩᱜ ᱥᱮᱱᱚᱜ ᱦᱚᱲ ᱜᱮ ᱩᱱᱤ ᱩᱢᱩᱜ ᱵᱟᱹᱦᱩ ᱠᱩᱲᱤ ᱮᱴᱮᱠ ᱠᱮᱫᱮᱭᱟᱭ᱾ ᱮᱴᱮᱠ ᱠᱮᱫᱮᱭᱟᱭ ᱢᱮᱱᱛᱮ ᱫᱚ ᱢᱟᱱᱮ ᱵᱤᱱᱟᱹ ᱵᱚᱥᱛᱨᱚ ᱛᱮ, ᱡᱟᱦᱟᱸ ᱫᱚ ᱥᱟᱵᱟᱜ ᱛᱮᱵᱚᱱ ᱢᱮᱱᱟ, ᱥᱟᱵᱟᱜ ᱛᱮ ᱥᱮᱱ ᱟᱫᱮ ᱛᱮ ᱩᱱᱤ ᱵᱟᱹᱦᱩ ᱠᱩᱲᱤ ᱚᱛᱟ ᱠᱮᱫᱮᱭᱟᱭ᱾ ᱟᱨ ᱩᱱᱤ ᱨᱮᱯ ᱨᱮᱱᱟᱜ ᱮ ᱪᱮᱥᱴᱟ ᱞᱮᱫᱼᱟ᱾ ᱟᱵᱫᱩᱞ ᱠᱟᱞᱟᱢ ᱛᱟᱭ ᱧᱩᱛᱩᱢ ᱱᱟᱦᱟᱜ, ᱧᱩᱛᱩᱢ᱾ ᱛᱚ ᱩᱱᱤ ᱦᱚᱲᱴᱟᱜ ᱡᱚᱵᱚᱨᱡᱚᱥᱛᱤ ᱚᱛᱟ ᱠᱮᱫᱮᱭᱟᱭ ᱟᱨ ᱩᱱᱤ ᱫᱚ ᱯᱩᱞᱤᱥ ᱠᱚ ᱤᱫᱤ ᱠᱮᱫᱮᱭᱟ᱾ ᱟᱨ ᱩᱱᱤ ᱟᱵᱫᱩᱞ ᱠᱟᱞᱟᱢ ᱡᱟᱦᱟᱸᱭ ᱛᱟᱭ ᱱᱟᱦᱟᱜ ᱧᱩᱛᱩᱢ, ᱩᱱᱤ ᱯᱩᱞᱤᱥ ᱟᱱᱰᱟᱨ ᱨᱮᱠᱚ ᱴᱷᱩᱠᱟᱹᱣ ᱜᱚᱡ ᱠᱮᱫᱮᱭᱟ᱾ ᱢᱟᱱᱮ ᱯᱩᱞᱤᱥ ᱯᱨᱚᱥᱟᱥᱚᱱ ᱟᱠᱚᱣᱟᱜ ᱟᱱᱰᱟᱨ ᱨᱮ ᱡᱚᱠᱷᱚᱱ ᱛᱟᱦᱮᱸ ᱠᱟᱱᱟᱭ, ᱡᱚᱠᱷᱚᱱ ᱠᱚ ᱤᱫᱤ ᱠᱮᱫᱮᱭᱟ, ᱫᱟᱞ ᱛᱮᱠᱚ ᱜᱚᱡ ᱠᱮᱫᱮ, ᱡᱟᱦᱟᱱᱟᱜ ᱛᱮᱜᱮ ᱠᱚ ᱜᱚᱡ ᱠᱟᱫᱮ, ᱛᱚ ᱩᱱᱤ ᱠᱚ ᱜᱚᱡ ᱠᱮᱫᱮᱭᱟ᱾ ᱟᱨ ᱚᱱᱟ ᱨᱮᱱᱟᱜ ᱱᱤᱛᱚᱜ ᱡᱟᱦᱟᱸᱭ ᱫᱚ ᱤᱨᱯᱷᱟᱱ ᱟᱱᱥᱟᱨᱤ ᱢᱤᱫᱴᱮᱱ, ᱡᱟᱦᱟᱸᱭ ᱡᱷᱟᱲᱠᱷᱚᱸᱰ ᱨᱤᱱᱤᱡ ᱥᱟᱥᱛᱷ ᱢᱚᱱᱛᱨᱤ ᱠᱟᱱᱟᱭ, ᱡᱚᱛᱚ ᱦᱚᱲ ᱯᱮ ᱵᱟᱰᱟᱭ ᱜᱮᱭᱟ, ᱠᱚᱝᱜᱨᱮᱥ ᱯᱟᱨᱴᱤ ᱨᱤᱱᱤᱡ ᱠᱟᱱᱟᱭ᱾ ᱟᱨ ᱱᱤᱛᱚᱜ ᱫᱚ ᱜᱟᱴᱵᱚᱱᱫᱷᱚᱱ ᱥᱚᱨᱠᱟᱨ ᱪᱟᱹᱞᱩᱜ ᱠᱟᱱᱟ ᱡᱟᱦᱟᱸ ᱞᱮᱠᱟ ᱫᱚ, ᱛᱚ ᱚᱱᱟ ᱨᱤᱱᱤᱡ ᱩᱱᱤ ᱢᱚᱱᱛᱨᱤ ᱠᱟᱱᱟᱭ, ᱥᱟᱥᱛᱷ ᱢᱚᱱᱛᱨᱤ ᱠᱟᱱᱟᱭ ᱡᱷᱟᱲᱠᱷᱚᱸᱰ ᱥᱚᱨᱠᱟᱨᱤᱡ᱾ ᱩᱱᱤ ᱚᱱᱟ ᱤᱫᱤ ᱠᱟᱛᱮ ᱞᱟᱹᱭ ᱦᱚᱪᱚᱭᱮᱫᱟᱭ ᱡᱮ ᱵᱟᱝᱟ, ᱨᱟᱦᱩᱞ ᱜᱟᱱᱫᱷᱤ ᱠᱷᱚᱱᱟᱜ ᱩᱱᱤ ᱫᱚ ᱡᱟᱦᱟᱸᱭ ᱜᱚᱡ ᱟᱠᱟᱱᱟᱭ, ᱟᱵᱫᱩᱞ ᱠᱟᱞᱟᱢ, ᱡᱟᱦᱟᱸᱭ ᱫᱚ ᱨᱮᱯᱤᱥᱴ ᱠᱟᱱᱟᱭ, ᱩᱱᱤ ᱨᱟᱦᱩᱞ ᱜᱟᱱᱫᱷᱤ ᱴᱷᱮᱱ ᱠᱷᱚᱱ 1 ᱞᱟᱠᱷ ᱴᱟᱠᱟᱭ ᱧᱟᱢ ᱢᱟ, ᱡᱷᱟᱲᱠᱷᱚᱸᱰ ᱥᱚᱨᱠᱟᱨ ᱴᱷᱮᱱ ᱠᱷᱚᱱ 1 ᱞᱟᱠᱷ ᱴᱟᱠᱟᱭ ᱧᱟᱢ ᱢᱟ᱾ ᱟᱨ ᱱᱚᱣᱟ ᱢᱟ ᱢᱚᱵ ᱞᱤᱧᱪᱤᱝ ᱨᱮᱱᱟᱜ ᱢᱟᱢᱞᱟ ᱠᱟᱱᱟ, ᱮᱱᱠᱷᱟᱱ ᱫᱚ ᱚᱱᱟ ᱛᱷᱨᱩ ᱠᱷᱚᱱᱟᱜ 4 ᱞᱟᱠᱷ ᱴᱟᱠᱟᱭ ᱧᱟᱢ ᱢᱟ᱾ ᱢᱟᱱᱮ ᱯᱮ ᱴᱷᱤᱠᱟᱹᱭᱮᱫᱼᱟ ᱡᱮ ᱵᱟᱝᱟ, ᱟᱵᱚ ᱡᱮ ᱡᱟᱦᱟᱸ ᱵᱚᱱ ᱞᱟᱹᱭᱟ ᱥᱮ, ᱟᱵᱚᱣᱟᱜ ᱫᱤᱥᱚᱢ, ᱟᱵᱚᱣᱟᱜ ᱨᱟᱡᱽ, ᱢᱩᱥᱞᱟᱹ ᱥᱟᱞᱟᱜ ᱯᱮᱲᱟᱜ ᱫᱚ ᱱᱟᱯᱟᱭ ᱜᱮᱭᱟ, ᱛᱚ ᱢᱩᱥᱞᱟᱹ ᱦᱟᱜ ᱛᱤᱱᱟᱹᱜ ᱠᱷᱟᱨᱟᱯ ᱱᱚᱡᱚᱨ ᱛᱟᱠᱚ᱾ ᱟᱨ ᱱᱚᱣᱟ ᱫᱚ ᱯᱨᱚᱛᱷᱚᱢ ᱜᱷᱚᱴᱚᱱᱟ ᱫᱚ ᱵᱟᱝ ᱠᱟᱱᱟ, ᱱᱚᱝᱠᱟᱱ ᱟᱹᱰᱤᱜᱟᱱ ᱜᱷᱚᱴᱚᱱᱟ ᱜᱷᱚᱴᱟᱜ ᱠᱟᱱᱟ, ᱟᱯᱮ ᱦᱚᱸᱯᱮ ᱧᱮᱞ ᱟᱠᱟᱫ ᱜᱮᱭᱟ᱾ ᱟᱨ ᱞᱟᱜᱟᱛᱟᱨ ᱧᱮᱞᱚᱜ ᱠᱟᱱᱟ ᱱᱚᱝᱠᱟᱱ ᱜᱷᱚᱴᱚᱱᱟ ᱫᱚ, ᱟᱹᱰᱤᱜᱟᱱ ᱫᱚ ᱥᱳᱥᱟᱞ ᱢᱤᱰᱤᱭᱟ ᱛᱮ ᱦᱤᱡᱩᱜ ᱠᱟᱱᱟ, ᱟᱹᱰᱤᱜᱟᱱ ᱫᱚ ᱥᱳᱥᱟᱞ ᱢᱤᱰᱤᱭᱟ ᱛᱮ ᱵᱟᱭ ᱦᱤᱡᱩᱜ ᱠᱟᱱᱟ᱾ ᱤᱨᱯᱷᱟᱱ ᱟᱱᱥᱟᱨᱤ ᱞᱟᱹᱭ ᱦᱚᱪᱚᱭᱮᱫᱟᱭ ᱡᱮ ᱵᱟᱝᱟ, ᱱᱩᱠᱩ ᱟᱹᱛᱩ ᱦᱚᱲ ᱫᱟᱨᱟᱭ ᱛᱮᱜᱮ ᱱᱩᱭ ᱫᱚᱭ ᱱᱚᱝᱠᱟᱭᱮᱱᱟ ᱥᱮ ᱟᱹᱛᱩ ᱦᱚᱲ ᱫᱟᱨᱟᱭ ᱛᱮᱜᱮ ᱜᱚᱡ ᱮᱱᱟᱭ᱾ ᱛᱚᱯᱮ ᱴᱷᱤᱠᱟᱹᱭᱮᱫᱼᱟ ᱡᱮ ᱵᱟᱝᱟ, ᱡᱟᱦᱟᱸᱭ ᱨᱮᱯ ᱦᱚᱪᱚᱜ ᱠᱟᱱᱟᱭ, ᱫᱚᱥ ᱫᱚ ᱚᱱᱟ ᱟᱹᱛᱩ ᱨᱤᱱ ᱦᱚᱲᱟᱜ ᱜᱮ ᱨᱟᱠᱟᱵ ᱮᱱᱟ᱾ ᱢᱟᱱᱮ ᱛᱤᱱᱟᱹᱜ ᱟᱸᱴ ᱟᱨ ᱟᱵᱚᱣᱟᱜ ᱫᱤᱥᱚᱢ, ᱟᱵᱚᱣᱟᱜ ᱨᱟᱡᱽ, ᱥᱮ ᱟᱵᱚ ᱵᱚᱱ ᱢᱚᱱᱮᱭᱟ ᱱᱚᱣᱟ ᱫᱚ ᱥᱟᱱᱛᱟᱲ ᱠᱚᱣᱟᱜ ᱢᱤᱫᱴᱤᱡ ᱜᱟᱲ ᱠᱟᱱᱟ ᱡᱷᱟᱲᱠᱷᱚᱸᱰ ᱫᱚ, ᱟᱵᱚᱣᱟᱜ ᱜᱟᱲ ᱨᱮᱱᱟᱜ ᱪᱮᱫ ᱯᱚᱨᱤᱱᱟᱢ ᱦᱩᱭᱩᱜ ᱠᱟᱱᱟ᱾ ᱟᱨ ᱱᱚᱣᱟ ᱨᱮᱫᱚ ᱟᱵᱚ ᱯᱟᱵᱽᱞᱤᱠ ᱥᱩᱢᱩᱝ ᱫᱚ ᱵᱟᱝᱟ, ᱥᱮ ᱥᱚᱨᱠᱟᱨ ᱥᱩᱢᱩᱝ ᱫᱚ ᱵᱟᱝᱟ, ᱵᱟᱱᱟ ᱦᱚᱲ ᱜᱮ ᱫᱩᱥᱤ ᱢᱮᱱᱟᱜ ᱟᱠᱟᱫ ᱵᱚᱱᱟ᱾ ᱪᱮᱫᱟᱜ ᱥᱮ ᱟᱵᱚ ᱯᱟᱵᱽᱞᱤᱠ ᱦᱚᱸᱛᱚ ᱡᱟᱦᱟᱸ ᱨᱮᱜᱮ ᱢᱩᱥᱞᱟᱹ ᱦᱮᱡ ᱠᱟᱛᱮ ᱠᱚ ᱵᱟᱥᱟᱜ ᱠᱟᱱᱟ, ᱱᱚᱡᱚᱨ ᱟᱱᱫᱟᱡᱮᱫ ᱠᱚᱣᱟ ᱠᱚ᱾ ᱟᱨ ᱥᱚᱨᱠᱟᱨ ᱢᱟ ᱪᱮᱫ, ᱤᱧ ᱫᱚ ᱵᱷᱳᱴ ᱵᱮᱝᱠ ᱵᱮᱱᱟᱣ ᱞᱮᱠᱷᱟᱱ ᱜᱮ ᱦᱩᱭᱱᱟ᱾ ᱛᱚ ᱱᱚᱣᱟ ᱜᱷᱚᱴᱚᱱᱟ ᱢᱟᱲᱟᱝ ᱟᱸᱡᱚᱢ ᱞᱮᱯᱮ, ᱤᱱᱟᱹ ᱯᱚᱨᱮ ᱢᱟᱲᱟᱝ ᱥᱮᱱ ᱵᱚᱱ ᱠᱟᱛᱷᱟᱜᱼᱟ ᱦᱟᱸᱜ᱾ ᱦᱩᱭᱱᱟ, ᱩᱱ ᱚᱠᱛᱚ ᱟᱢ ᱚᱠᱟ ᱞᱮᱠᱟᱱ ᱚᱵᱚᱥᱛᱟ ᱨᱮ ᱛᱟᱦᱮᱸ ᱞᱮᱱᱟᱢ? ᱯᱩᱨᱟᱹ ᱠᱷᱩᱞ ᱠᱮ ᱨᱚᱲ ᱢᱮ᱾ ᱚᱱᱟ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ, ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱ ᱱᱚᱝᱠᱟ ᱛᱮ᱾ ᱟᱪᱪᱷᱟ, ᱟᱪᱪᱷᱟ, ᱟᱪᱪᱷᱟ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱚᱪᱚᱜ ᱠᱮᱫᱟᱭ ᱟᱨ ᱠᱟᱯᱲᱟ ᱠᱚᱫᱚ ᱪᱮᱛᱟᱱ ᱧᱚᱜ ᱨᱮ ᱢᱤᱫᱴᱮᱡ ᱠᱷᱮᱛ ᱛᱟᱦᱮᱸ ᱠᱟᱱᱟ᱾ ᱛᱚ ᱚᱸᱰᱮ ᱜᱮ ᱫᱚᱦᱚ ᱟᱠᱟᱫ ᱛᱟᱦᱮᱱᱟ, ᱚᱱᱟ ᱠᱩᱴᱩᱝ ᱠᱮᱫᱟᱭ ᱟᱨ ᱫᱟᱹᱲᱮ ᱥᱩᱨᱩ ᱠᱮᱫᱟᱭ᱾ ᱥᱩᱨᱩ ᱠᱮᱫᱟᱭ ᱛᱚ ᱚᱱᱛᱮ ᱪᱟᱞᱟᱣ ᱠᱟᱛᱮ ᱦᱚᱨᱚᱜ ᱠᱮᱫᱟᱭ, ᱛᱟᱨᱯᱚᱨᱮ ᱩᱱᱠᱤᱱ ᱵᱟᱨᱭᱟ ᱠᱤᱱ ᱦᱮᱡ ᱮᱱᱟ᱾ ᱛᱚ ᱩᱱᱠᱤᱱ ᱦᱚᱦᱚ ᱵᱟᱲᱟ ᱠᱤᱱ ᱠᱟᱱᱟ, "ᱡᱚᱞᱫᱤ ᱦᱤᱡᱩᱜ ᱢᱮ ᱵᱚᱞᱮ, ᱢᱤᱫᱴᱮᱡ ᱦᱮᱱᱟᱭᱟ, ᱵᱤᱱᱟᱹ ᱠᱟᱯᱲᱟ ᱛᱮ ᱦᱮᱡ ᱞᱮᱱᱟ ᱤᱧ ᱴᱷᱮᱡ᱾" ᱛᱚ ᱚᱱᱮ ᱪᱟᱞᱟᱣ ᱮᱱᱟ ᱞᱮᱠᱷᱟᱡ ᱫᱚ ᱩᱱᱤᱭᱟᱜ ᱵᱟᱭᱤᱠ ᱞᱮ ᱧᱮᱞ ᱠᱮᱫ ᱛᱟᱭᱟ, ᱨᱳᱰ ᱠᱤᱱᱟᱨᱮ ᱛᱤᱸᱜᱩ ᱟᱠᱟᱫ ᱛᱟᱦᱮᱱᱟ᱾ ᱛᱟᱭᱚᱢ ᱛᱮ ᱞᱟᱹᱭ ᱵᱟᱲᱟ ᱟᱠᱤᱱ ᱛᱚ ᱢᱮᱱ ᱠᱮᱫᱟᱞᱮ, "ᱟᱪᱪᱷᱟ, ᱩᱱᱤ ᱦᱮᱱᱟᱭ ᱠᱷᱟᱡ ᱚᱱᱛᱮ ᱨᱮᱜᱮ ᱢᱮᱱᱟᱭ, ᱛᱚ ᱜᱟᱹᱰᱤ ᱛᱚ ᱵᱚ ᱧᱟᱢ ᱠᱟᱜ ᱛᱟᱭᱟ, ᱟᱡ ᱛᱮᱜᱮ ᱦᱤᱡᱩᱜ ᱜᱮᱭᱟ ᱦᱟᱸᱜ, ᱡᱟᱦᱟᱸᱭ ᱠᱟᱱ ᱜᱮ᱾" ᱛᱚ ᱪᱟᱞᱟᱣ ᱮᱱᱟᱞᱮ ᱵᱚᱥᱛᱤ ᱥᱮᱫ, ᱞᱟᱹᱭ ᱵᱟᱲᱟ ᱟᱠᱚᱣᱟᱞᱮ᱾ ᱤᱥᱠᱮ ᱵᱟᱫ ᱫᱚ ᱦᱮᱡ ᱮᱱᱟᱠᱚ ᱟᱨᱚ ᱯᱟᱸᱡᱟ ᱠᱮᱫᱮᱭᱟᱠᱚ ᱠᱷᱟᱡ ᱧᱟᱢ ᱠᱮᱫᱮᱭᱟᱠᱚ᱾ ᱧᱟᱢ ᱠᱮᱫᱮᱭᱟᱠᱚ, ᱠᱩᱞᱤ ᱵᱟᱲᱟ ᱠᱮᱫᱮᱭᱟᱠᱚ᱾ ᱛᱚ ᱞᱟᱹᱭ ᱠᱮᱫ ᱜᱮᱭᱟᱭ᱾ ᱟᱨ ᱤᱧ ᱦᱚᱸ ᱞᱟᱹᱭ ᱟᱠᱚᱣᱟ ᱠᱤ ᱦᱮᱸ, ᱱᱩᱭ ᱠᱟᱱ ᱜᱮᱭᱟᱭ᱾ ᱟᱪᱪᱷᱟ, ᱱᱩᱭ ᱠᱟᱱ ᱦᱮᱸ, ᱱᱩᱭ ᱠᱟᱱ ᱜᱮᱭᱟᱭ᱾ ᱯᱷᱤᱨ ᱤᱧ ᱞᱟᱹᱭ ᱟᱠᱚ, ᱤᱥᱠᱮ ᱵᱟᱫ ᱯᱷᱤᱨ ᱟᱡ ᱯᱟᱹᱨᱤ ᱠᱚ ᱠᱩᱞᱤ ᱠᱮᱫᱮᱭᱟ ᱠᱤ ᱦᱮᱸ ᱠᱟᱱᱟᱢ ᱥᱮ ᱵᱟᱝ ᱠᱟᱱᱟᱢ? ᱵᱟᱝ ᱠᱟᱱᱟᱢ᱾ ᱦᱮᱸ, ᱛᱚ ᱢᱮᱱ ᱠᱮᱫᱟ, "ᱦᱮᱸ, ᱠᱟᱱ ᱜᱤᱭᱟᱹᱧ ᱵᱚᱞᱮ᱾" ᱛᱚ ᱚᱱᱠᱟ ᱠᱟᱛᱮ ᱛᱷᱚᱲᱟ ᱵᱚᱦᱩᱛ ᱫᱚ ᱦᱩᱭᱱᱟ᱾ ᱢᱚᱛᱞᱚᱵ ᱠᱟᱛᱷᱟ ᱠᱚ ᱦᱩᱭᱱᱟ, ᱩᱱᱤ ᱯᱟᱛᱟ ᱪᱟᱞᱟᱭᱮᱱᱟ ᱠᱤ ᱱᱩᱭ ᱵᱮᱠᱛᱤ ᱜᱮ ᱛᱟᱦᱮᱸ ᱞᱮᱱᱟ᱾ ᱟᱪᱪᱷᱟ, ᱩᱱᱤ ᱦᱚᱸ ᱩᱢᱩᱜ ᱜᱮ ᱦᱮᱡ ᱠᱟᱱ ᱛᱟᱦᱮᱱᱟ ᱥᱮ ᱪᱮᱫ ᱞᱮᱠᱟ? ᱵᱟᱝ, ᱩᱱᱤ ᱛᱚ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱨᱳᱰ ᱛᱮ ᱪᱟᱞᱟᱜ ᱦᱚᱲ᱾ ᱦᱮᱸ᱾ ᱪᱮᱫ ᱥᱟᱯᱳᱨᱴ ᱦᱚᱸ ᱵᱟᱭ ᱮᱢ ᱠᱟᱣᱫᱤᱧᱟ᱾ ᱟᱪᱪᱷᱟ, ᱡᱟᱦᱟᱸ ᱜᱷᱚᱴᱱᱟ ᱦᱩᱭᱱᱟ, ᱚᱱᱟ ᱠᱮ ᱵᱟᱫ ᱟᱢ ᱪᱮᱫ ᱠᱚ ᱯᱨᱚᱵᱞᱮᱢ ᱯᱷᱮᱥ ᱟᱠᱟᱫᱟ, ᱢᱟᱥᱮ ᱞᱟᱹᱭ ᱢᱮ? ᱡᱮᱥᱮ ᱦᱚᱲ ᱡᱟᱦᱟᱸᱭ ᱡᱟᱦᱟᱱᱟᱜ ᱠᱚ ᱢᱮᱛᱟᱢ ᱠᱟᱱ ᱛᱟᱦᱮᱱᱟ ᱥᱮ ᱪᱮᱫ ᱞᱮᱠᱟ ᱦᱟᱸᱜ? ᱢᱮᱱᱮᱫ ᱟᱹᱛᱩ ᱦᱚᱲ, ᱟᱹᱛᱩ ᱦᱚᱲ ᱫᱚᱠᱚ ᱨᱚᱲᱮᱫ ᱛᱟᱦᱮᱱ ᱜᱮᱭᱟ᱾ ᱟᱫᱚ ᱚᱱᱠᱟᱱᱟᱜ ᱚᱱᱟ ᱫᱚ ᱵᱟᱝ ᱠᱟᱱᱟ᱾ ᱟᱹᱛᱩ ᱦᱚᱲ ᱠᱚ ᱢᱮᱱᱮᱫ ᱛᱟᱦᱮᱱᱟ, ᱛᱟᱦᱮᱸ ᱠᱟᱱᱟ ᱠᱤᱱ ᱯᱟᱦᱞᱮ ᱠᱷᱚᱡ ᱜᱟᱛᱮ, ᱛᱚ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱮᱸ, ᱛᱚ ᱟᱹᱞᱤᱧ ᱚᱱᱟ ᱜᱮ ᱵᱟᱲᱟᱭ ᱥᱟᱱᱟᱭᱮᱫ ᱞᱤᱧᱟ ᱠᱤ ᱚᱱᱠᱟᱱᱟᱜ ᱠᱟᱛᱷᱟ ᱫᱚ ᱵᱟᱝ ᱠᱟᱱᱟ᱾ ᱤᱧ ᱫᱚ ᱵᱟᱹᱧ ᱧᱮᱞ ᱠᱟᱫᱮ ᱛᱟᱦᱮᱱᱟ ᱧᱮᱞ ᱦᱚᱸ, ᱟᱨ ᱛᱚ ᱵᱟᱲᱟᱭ ᱜᱮ ᱵᱟᱹᱞᱤᱧ ᱵᱟᱲᱟᱭ ᱠᱟᱱ ᱛᱟᱦᱮᱱᱟ ᱩᱱᱤ ᱫᱚ᱾ ᱟᱱᱡᱟᱱ ᱛᱟᱦᱮᱸ ᱟᱱᱡᱟᱱ ᱜᱮ ᱛᱟᱦᱮᱸ ᱠᱟᱱᱟ ᱟᱨ ᱥᱤᱫᱷᱟᱹ ᱤᱧ ᱯᱟᱨᱮ ᱦᱟᱢᱞᱟ ᱞᱮᱫᱟ᱾ ᱟᱨᱚ ᱪᱮᱫ ᱟᱢ ᱟᱛᱳ ᱠᱷᱚᱡ ᱵᱟᱹᱲᱤᱡ ᱵᱟᱹᱲᱤᱡ ᱡᱤᱱᱤᱥ ᱟᱢ ᱠᱚ ᱢᱮᱛᱟᱢ ᱠᱟᱱ ᱛᱟᱦᱮᱱᱟ, ᱟᱢᱟᱜ ᱠᱮᱨᱮᱠᱴᱟᱨ ᱠᱮ ᱩᱯᱚᱨ ᱨᱮ? ᱦᱮᱸ, ᱢᱮᱱᱮᱫ ᱛᱟᱦᱮᱱ ᱜᱮᱭᱟ ᱡᱚᱛᱚ᱾ ᱪᱮᱫ ᱠᱚᱠᱚ ᱢᱮᱱᱮᱫ ᱛᱟᱦᱮᱱᱟ? ᱢᱮᱱᱮᱫ ᱛᱟᱦᱮᱱ ᱠᱚ ᱠᱤ ᱡᱮ ᱚᱲᱟᱜ ᱮ ᱵᱮᱱᱟᱣ ᱠᱮᱫᱟᱭ, ᱛᱚ ᱚᱱᱟ ᱛᱮᱦᱚᱸ ᱯᱚᱭᱥᱟ ᱤᱫᱤ ᱦᱮᱡ ᱞᱮᱱᱟᱭ, ᱛᱚ ᱢᱮᱱ ᱫᱟᱠᱚ ᱥᱮᱴᱨᱤᱝ ᱞᱮᱫᱟᱭ, ᱛᱚ ᱯᱟᱴᱨᱟᱭ ᱟᱹᱜᱩ ᱞᱮᱫ ᱛᱟᱭᱟ, ᱩᱱᱤᱭᱟᱜ ᱜᱮ ᱥᱮᱴᱨᱤᱝ ᱡᱚᱞᱟᱭ ᱛᱟᱦᱮᱸ ᱠᱟᱱᱟᱭ᱾ ᱚᱱᱟ ᱠᱚ ᱢᱮᱱᱮᱫ ᱛᱟᱦᱮᱱᱟ, ᱟᱨ ᱡᱮ ᱱᱩᱭ ᱫᱚ ᱯᱟᱹᱦᱤᱞᱤ ᱠᱷᱚᱱ ᱱᱚᱝᱠᱟ ᱤᱭᱟᱹ ᱜᱮᱛᱟᱭ, ᱠᱷᱟᱨᱟᱯ ᱜᱮᱛᱟᱭ ᱟᱫᱚᱛ, ᱛᱚ ᱚᱱᱠᱟ ᱫᱚ ᱵᱟᱹᱱᱩᱜ ᱛᱟᱹᱞᱤᱧᱟ᱾ ᱤᱱᱠᱟᱹ ᱫᱚ ᱨᱚᱲᱟᱹᱧ ᱥᱮ᱾ ᱠᱟᱹᱦᱤ ᱱᱟ ᱠᱟᱹᱦᱤ ᱞᱮᱠᱟ ᱯᱮ ᱧᱮᱞ ᱠᱮᱫ ᱜᱮᱭᱟ ᱡᱮ ᱵᱟᱝᱟ ᱱᱩᱭ ᱵᱟᱹᱦᱩ ᱠᱩᱲᱤᱴᱟᱜ ᱡᱟᱦᱟᱸ ᱞᱮᱠᱟᱭ ᱞᱟᱹᱭ ᱦᱚᱪᱚᱭᱮᱫᱼᱟ ᱡᱮ ᱵᱟᱝᱟ ᱤᱧ ᱫᱚ ᱩᱱᱤ ᱦᱚᱲ ᱫᱚ ᱵᱟᱹᱧ ᱪᱤᱱᱦᱟᱹᱣᱮ ᱛᱟᱦᱮᱱ, ᱥᱮ ᱴᱟᱴᱠᱟ ᱜᱮ ᱦᱮᱡ ᱠᱟᱛᱮ ᱮᱴᱮᱠ ᱠᱤᱫᱤᱧᱟᱭ᱾ ᱛᱚ ᱚᱱᱟ, ᱱᱚᱣᱟ ᱠᱷᱚᱵᱚᱨ ᱟᱸᱡᱚᱢ ᱛᱮ ᱴᱷᱤᱠᱟᱹᱜ ᱠᱟᱱᱟ ᱡᱮ ᱵᱟᱝᱟ ᱩᱱᱤ ᱵᱟᱹᱦᱩ ᱠᱩᱲᱤ ᱨᱮᱱ ᱫᱚ ᱵᱳᱫᱷᱚᱭ ᱡᱟᱶᱟᱭ ᱫᱚ ᱵᱟᱹᱱᱩᱜ ᱮ ᱛᱟᱭᱟ᱾ ᱪᱮᱫᱟᱜ ᱥᱮ ᱟᱹᱛᱩ ᱦᱚᱲ ᱜᱮ ᱩᱱᱤ ᱠᱮᱨᱮᱠᱴᱟᱨᱞᱮᱥ ᱫᱚ ᱱᱚᱣᱟ ᱠᱷᱟᱹᱛᱤᱨ ᱛᱮᱠᱚ ᱢᱮᱛᱟᱭ ᱠᱟᱱᱟ, ᱚᱲᱟᱜ ᱠᱮᱜᱼᱟᱭ, ᱫᱩᱣᱟᱹᱨ ᱠᱮᱜᱼᱟᱭ᱾ ᱟᱫᱚ ᱩᱱᱠᱩ ᱟᱹᱛᱩ ᱦᱚᱲ ᱴᱷᱮᱱ ᱫᱚ ᱠᱩᱠᱞᱤ ᱱᱤᱭᱟᱹ ᱛᱟᱦᱮᱱ ᱠᱟᱱᱟ, ᱮᱭᱟ ᱟᱫᱚ ᱵᱟᱭ ᱚᱲᱟᱜ ᱫᱩᱣᱟᱹᱨ ᱞᱮᱠᱷᱟᱱ ᱥᱮ ᱦᱟᱸᱰᱮ ᱱᱟᱰᱮ ᱡᱟᱸᱫᱮ ᱛᱟᱸᱫᱮ ᱛᱟᱦᱮᱸ ᱠᱚᱜ ᱠᱷᱟᱱᱮ ᱟᱯᱮ ᱨᱟᱹᱥᱠᱟᱹ ᱯᱮ ᱵᱩᱡᱷᱟᱹᱣ ᱠᱮᱭᱟ ᱥᱮ ᱪᱮᱫ? ᱟᱡ ᱡᱩᱫᱤ ᱨᱟᱺᱰᱤ ᱠᱟᱱᱟᱭ, ᱪᱷᱟᱹᱰᱩᱭ ᱠᱟᱱᱟᱭ, ᱡᱟᱦᱟᱸ ᱟᱠᱟᱱ ᱜᱮ, ᱡᱟᱵᱠᱤ ᱱᱚᱣᱟ ᱠᱟᱛᱷᱟ ᱨᱟᱠᱟᱵ ᱮᱱᱛᱮ ᱱᱚᱣᱟ ᱫᱚ ᱢᱮᱱ ᱦᱩᱭᱩᱜ ᱠᱟᱱᱟ ᱡᱮ ᱵᱟᱝᱟ ᱚᱲᱟᱜ ᱟᱱᱟᱭ ᱫᱩᱣᱟᱹᱨ ᱟᱱᱟᱭ᱾ ᱛᱚ ᱟᱫᱚ ᱵᱟᱭ ᱚᱲᱟᱜ ᱫᱩᱣᱟᱹᱨ ᱡᱚᱝᱟᱜ ᱠᱮ ᱠᱷᱟᱱ ᱟᱯᱮ ᱨᱟᱹᱥᱠᱟᱹ ᱯᱮ ᱵᱩᱡᱷᱟᱹᱣ ᱠᱮᱭᱟ? ᱟᱨ ᱟᱵᱚ ᱥᱚᱢᱟᱡᱽ ᱨᱮᱱᱟᱜ ᱫᱚ ᱱᱚᱜᱼᱚ ᱱᱟ ᱢᱤᱫᱴᱤᱡ ᱡᱟᱹᱥᱛᱤ ᱢᱟᱨᱟᱝ ᱯᱷᱚᱞᱴ ᱢᱮᱱᱟᱜ ᱟᱠᱟᱫᱼᱟ᱾ ᱡᱟᱦᱟᱸᱭ ᱡᱩᱫᱤ ᱠᱚ ᱨᱟᱺᱰᱤᱜ ᱟᱠᱚ, ᱪᱷᱟᱹᱰᱩᱭᱚᱜᱼᱟ ᱠᱚ, ᱟᱫᱚ ᱠᱚ ᱞᱟᱹᱭᱟ, "ᱱᱩᱭ ᱫᱚ ᱵᱟᱨᱚ ᱵᱷᱟᱹᱛᱟᱹᱨᱤ ᱜᱮᱭᱟᱭ, ᱱᱩᱭ ᱫᱚ ᱪᱤᱠᱟᱹᱱ ᱜᱮᱭᱟ, ᱦᱟᱹᱱᱤ ᱠᱚᱲᱟ ᱥᱟᱞᱟᱜ ᱪᱚᱠᱠᱚᱨᱮ ᱪᱟᱹᱞᱩᱭᱮᱜᱼᱟ, ᱱᱷᱟᱹᱭ ᱥᱟᱞᱟᱜ ᱮ ᱪᱟᱹᱞᱩᱭᱮᱜᱼᱟ᱾" ᱚᱱᱟ ᱡᱟᱭᱜᱟ ᱨᱮ ᱟᱢ ᱜᱮ ᱩᱭᱦᱟᱹᱨ ᱢᱮ, ᱟᱢ ᱡᱩᱫᱤ ᱵᱟᱹᱦᱩ ᱛᱟᱢᱮ ᱜᱚᱡ ᱮᱱᱟ, ᱛᱟᱦᱚᱞᱮ ᱠᱤ ᱟᱢ ᱮᱴᱟᱜ ᱠᱩᱲᱤ ᱥᱟᱞᱟᱜ ᱮᱢ ᱫᱷᱟᱱᱫᱟᱭᱟ ᱥᱮ ᱵᱟᱢ ᱫᱷᱟᱱᱫᱟᱭᱟ? ᱚᱱᱠᱟ ᱜᱮ ᱡᱩᱫᱤ ᱵᱟᱹᱦᱩ ᱠᱩᱲᱤ ᱛᱟᱭ ᱡᱟᱶᱟᱭ ᱜᱩᱡᱩᱜ ᱠᱷᱟᱱ ᱫᱚᱭ, ᱩᱱᱤ ᱦᱚᱸ ᱮᱴᱟᱜ ᱨᱮ ᱫᱷᱟᱱᱫᱟᱭ ᱜᱮᱭᱟᱭ᱾ ᱛᱚ ᱚᱱᱟ ᱦᱤᱥᱟᱹᱵ ᱛᱮᱫᱚ ᱪᱤᱠᱟᱹ ᱩᱱᱤ ᱠᱮᱨᱮᱠᱴᱟᱨᱞᱮᱥ ᱨᱮᱢ ᱞᱮᱠᱷᱟ ᱫᱟᱲᱮᱭᱟᱭᱟ? ᱩᱱᱤ ᱦᱚᱸᱛᱚ ᱟᱡᱟᱜ ᱢᱤᱫᱴᱤᱡ ᱨᱟᱹᱥᱠᱟᱹ ᱢᱮᱱᱟᱜ ᱟᱠᱟᱫ ᱜᱮᱭᱟ ᱥᱮ᱾ ᱦᱚᱸ, ᱦᱩᱭ ᱫᱟᱲᱮᱭᱟᱜᱼᱟ ᱩᱱᱤ ᱡᱟᱦᱟᱸᱭ ᱥᱟᱞᱟᱜ ᱨᱤᱞᱮᱥᱚᱱ ᱢᱮᱱᱟᱜ ᱟᱠᱟᱫ ᱛᱟᱭᱟ᱾ ᱛᱚ ᱚᱱᱟ ᱢᱤᱫᱴᱮᱡ ᱛᱟᱞᱟ ᱠᱩᱞᱦᱤ ᱨᱮ ᱩᱱᱠᱤᱱ ᱠᱤᱱ ᱠᱟᱨᱵᱟᱨᱮᱜᱼᱟ, ᱚᱱᱠᱟᱱ ᱠᱟᱛᱷᱟ ᱢᱟ ᱵᱟᱝ ᱠᱟᱱᱟ᱾ ᱛᱚ ᱱᱚᱜᱼᱚ ᱱᱟ ᱟᱹᱰᱤ ᱢᱟᱨᱟᱝ ᱯᱷᱚᱞᱴ ᱢᱮᱱᱟᱜ ᱟᱠᱟᱫᱟ ᱟᱵᱚ ᱥᱟᱱᱛᱟᱲ ᱥᱚᱢᱟᱡᱽ ᱨᱮᱱᱟᱜ᱾ ᱟᱨ ᱱᱩᱠᱩ ᱡᱟᱦᱟᱸ ᱞᱮᱠᱟ ᱟᱹᱛᱩ ᱦᱚᱲ ᱠᱚ ᱫᱳᱥᱮ ᱠᱟᱱᱟ ᱡᱮ ᱵᱟᱝᱟ ᱱᱩᱭ ᱫᱚ ᱠᱮᱨᱮᱠᱴᱟᱨᱞᱮᱥ ᱜᱮ ᱠᱷᱟᱹᱛᱤᱨ ᱮ ᱚᱛᱟ ᱠᱮᱫᱮᱭᱟ ᱠᱚ, ᱟᱢ ᱴᱷᱤᱠᱟᱹᱭ ᱢᱮ᱾ ᱟᱨ ᱱᱚᱣᱟ ᱠᱟᱛᱷᱟ ᱠᱚ ᱞᱟᱹᱭᱮᱜᱼᱟ ᱡᱮ ᱵᱟᱝᱟ ᱪᱤᱱᱦᱟᱹᱯ ᱜᱮ ᱛᱟᱦᱮᱱᱟ ᱢᱟᱲᱟᱝ ᱠᱷᱚᱱᱟᱜ ᱯᱟᱞᱮᱱ, ᱚᱱᱟ ᱠᱷᱟᱹᱛᱤᱨ ᱠᱚ ᱚᱛᱟ ᱠᱮᱫᱮᱭᱟ ᱠᱚ᱾ ᱟᱫᱚ ᱟᱯᱮ ᱡᱟᱦᱟᱸ ᱛᱤᱱᱟᱹᱜ ᱦᱚᱲ ᱜᱮ ᱦᱟᱸᱜ ᱱᱚᱣᱟ ᱠᱟᱛᱷᱟ ᱯᱮ ᱞᱟᱹᱭᱮᱜᱼᱟ ᱡᱮ ᱵᱟᱝᱟ ᱪᱤᱱᱦᱟᱹᱯ ᱜᱮ ᱛᱟᱦᱮᱱᱟ ᱯᱟᱞᱮᱱ, ᱚᱱᱟ ᱠᱷᱟᱹᱛᱤᱨ ᱠᱚ ᱚᱛᱟ ᱠᱮᱫᱮᱭᱟ, ᱟᱯᱮ ᱡᱮ ᱡᱟᱦᱟᱸ ᱛᱤᱱᱟᱹᱜ ᱠᱩᱲᱤ ᱠᱚ ᱥᱟᱞᱟᱜ ᱯᱮ ᱪᱤᱱᱦᱟᱹᱯᱟ ᱥᱮ ᱡᱟᱦᱟᱸ ᱛᱤᱱᱟᱹᱜ ᱠᱩᱲᱤ ᱠᱚ ᱥᱟᱞᱟᱜ ᱜᱮ ᱦᱟᱸᱜ ᱟᱯᱮᱭᱟᱜ ᱢᱤᱫᱴᱤᱡ ᱨᱤᱥᱛᱟ ᱢᱮᱱᱟᱜ ᱟᱠᱟᱫ ᱛᱟᱯᱮᱭᱟ, ᱯᱟᱨᱥᱚᱱᱟᱞᱤ ᱨᱮ ᱟᱯᱮ ᱯᱮ ᱧᱟᱯᱟᱢ ᱦᱚᱪᱚᱭᱮᱫ ᱠᱚᱣᱟ ᱥᱮ ᱱᱚᱝᱠᱟ ᱜᱮᱰᱮ ᱞᱮᱠᱟ, ᱥᱤᱢ ᱞᱮᱠᱟ ᱯᱩᱠᱷᱨᱤ ᱨᱮ, ᱰᱷᱮᱠᱚᱡ ᱨᱮ, ᱠᱩᱸᱧ ᱨᱮ, ᱡᱟᱦᱟᱸ ᱨᱮᱜᱮ ᱯᱮ ᱚᱛᱟᱭᱮᱫ ᱠᱚᱣᱟ? ᱚᱱᱟ ᱢᱤᱫᱴᱤᱡ ᱥᱚᱢᱵᱷᱚᱵ ᱦᱩᱭ ᱫᱟᱲᱮᱭᱟᱜᱼᱟ᱾ ᱡᱚᱠᱷᱚᱱ ᱡᱩᱫᱤ ᱟᱹᱠᱤᱱᱟᱜ ᱨᱤᱥᱛᱟ ᱥᱮ ᱨᱤᱞᱮᱥᱚᱱ ᱢᱤᱫᱴᱤᱡ ᱡᱩᱫᱤ ᱟᱹᱠᱤᱱᱟᱜ ᱛᱟᱦᱮᱸ ᱠᱚᱜ ᱛᱟᱹᱠᱤᱱᱟ, ᱮᱱᱠᱷᱟᱱ ᱫᱚ ᱩᱱᱠᱤᱱ ᱫᱚ ᱚᱱᱟ ᱫᱚ ᱯᱟᱨᱥᱚᱱᱟᱞ ᱠᱤᱱ ᱠᱟᱨᱵᱟᱨ ᱠᱮᱭᱟ᱾ ᱩᱱᱠᱤᱱ ᱛᱷᱚᱲᱤ ᱚᱸᱰᱮ ᱚᱛᱟ ᱠᱮᱭᱟᱭ ᱦᱩᱱᱟᱹᱝ᱾ ᱱᱚᱣᱟ ᱚᱱᱟ ᱟᱹᱛᱩ ᱨᱮᱱ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨᱦᱚᱸ ᱠᱚ ᱞᱟᱹᱭᱟ ᱠᱮᱨᱮᱠᱴᱟᱨᱞᱮᱥ ᱜᱮᱭᱟᱭ᱾ ᱦᱩᱭ ᱫᱟᱲᱮᱭᱟᱜᱼᱟ ᱠᱮᱨᱮᱠᱴᱟᱨᱞᱮᱥ ᱜᱮᱭᱟᱭ᱾ ᱛᱚ ᱚᱱᱟ ᱢᱮᱱᱛᱮᱧ ᱡᱮ ᱵᱟᱝᱟ ᱱᱚᱣᱟ ᱡᱤᱱᱤᱥ ᱡᱟᱦᱟᱸ ᱟᱡ ᱥᱟᱞᱟᱜ ᱦᱩᱭᱱᱟ, ᱛᱚ ᱚᱱᱟ ᱫᱚ ᱜᱟᱞᱟᱛ ᱦᱩᱭᱱᱟ᱾ ᱜᱟᱞᱟᱛ ᱦᱩᱭ ᱨᱮᱫᱚ ᱥᱟᱯᱳᱨᱴ ᱫᱚᱨᱠᱟᱨ᱾ ᱟᱨ ᱱᱚᱜᱼᱚ ᱱᱟ ᱦᱩᱭᱱᱟ ᱟᱵᱚ ᱥᱟᱱᱛᱟᱲᱟᱜ ᱡᱚᱛᱚ ᱠᱷᱚᱱᱟᱜ ᱢᱟᱨᱟᱝ ᱠᱚᱢᱡᱳᱨᱤ ᱫᱚ᱾ ᱟᱨ ᱱᱚᱜᱼᱚ ᱱᱟ ᱠᱷᱟᱹᱛᱤᱨ ᱛᱮᱜᱮ ᱟᱵᱚ ᱥᱟᱱᱛᱟᱲ ᱥᱟᱞᱟᱜ ᱵᱟᱨ ᱵᱟᱨ ᱚᱛᱛᱟᱪᱟᱨ ᱦᱩᱭᱩᱜ ᱠᱟᱱ ᱨᱮᱦᱚᱸ, ᱢᱟᱱᱮ ᱥᱟᱱᱛᱟᱲ ᱱᱮᱛᱟ ᱦᱚᱸ ᱵᱟᱠᱚ ᱨᱚᱲᱟ, ᱥᱮ ᱥᱟᱱᱛᱟᱲ ᱦᱚᱲ ᱦᱚᱸ ᱵᱟᱠᱚ ᱨᱚᱲᱟ᱾ ᱛᱚ ᱪᱮᱫᱟᱜ ᱵᱟᱠᱚ ᱨᱚᱲᱟ? ᱪᱮᱫᱟᱜ ᱥᱮ ᱮᱠᱴᱤᱵᱷ ᱜᱮ ᱵᱟᱹᱱᱩᱜ ᱟᱠᱟᱫ ᱠᱚᱣᱟ᱾ ᱡᱚᱛᱚ ᱦᱚᱲ ᱱᱤᱡᱮᱨᱟᱜ ᱠᱚ ᱧᱮᱞᱟ᱾ ᱡᱟᱦᱟᱸ ᱞᱮᱠᱟ ᱫᱚ ᱱᱩᱭ ᱨᱮᱯᱤᱥᱴ ᱠᱟᱱᱟᱭ, ᱡᱟᱦᱟᱸ ᱫᱚ ᱟᱵᱫᱩᱞ ᱠᱟᱞᱟᱢ ᱨᱮᱯᱤᱥᱴ ᱠᱟᱱᱟᱭ, ᱟᱨ ᱩᱱᱤ ᱠᱚ ᱴᱷᱩᱠᱟᱹᱣ ᱜᱚᱡ ᱠᱮᱫᱮᱭᱟ ᱯᱩᱞᱤᱥ᱾ ᱟᱨ ᱩᱱᱤ ᱵᱟᱵᱚᱫ ᱛᱮ ᱤᱨᱯᱷᱟᱱ ᱟᱱᱥᱟᱨᱤ, ᱡᱟᱦᱟᱸᱭ ᱫᱚ ᱥᱣᱟᱥᱛᱷ ᱢᱚᱱᱛᱨᱤ ᱠᱟᱱᱟᱭ, ᱩᱱᱤ ᱞᱟᱡᱟᱣ ᱥᱚᱨᱚᱢ ᱵᱟᱹᱱᱩᱜ ᱟᱠᱟᱫ ᱛᱟᱭᱟ ᱡᱮ ᱵᱟᱝᱟ ᱨᱮᱯᱤᱥᱴ ᱠᱟᱱ ᱨᱮᱦᱚᱸᱭ ᱩᱱᱤ ᱥᱟᱯᱳᱨᱴ ᱛᱮ ᱥᱮ ᱩᱱᱤ ᱜᱚᱡ ᱮᱱᱛᱮ 6 ᱞᱟᱠᱷ ᱴᱟᱠᱟ ᱱᱤᱛᱚᱜ ᱥᱚᱨᱠᱟᱨ ᱴᱷᱮᱱᱮ ᱫᱟᱹᱵᱤᱭᱮᱫᱼᱟ᱾ ᱛᱟᱦᱚᱞᱮ ᱴᱷᱤᱠᱟᱹᱭ ᱯᱮ, ᱟᱵᱚ ᱛᱤᱱᱟᱹᱜ ᱟᱵ ᱵᱚᱱ ᱮᱠᱴᱤᱵᱷᱟ᱾ ᱛᱟᱦᱚᱞᱮ ᱡᱩᱫᱤ ᱱᱤᱛᱚᱜ ᱦᱚᱸ ᱡᱩᱫᱤ ᱥᱟᱱᱛᱟᱲ ᱟᱨ ᱵᱟᱵᱚ ᱮᱠᱴᱤᱵᱷᱚᱜᱼᱟ, ᱥᱮ ᱱᱚᱣᱟ ᱠᱚ ᱡᱤᱱᱤᱥ ᱤᱫᱤ ᱠᱟᱛᱮ ᱵᱟᱵᱚ ᱜᱚᱴᱷᱚᱱᱚᱜᱼᱟ, ᱥᱮ ᱡᱟᱦᱟᱸ ᱞᱮᱠᱟ ᱢᱩᱥᱞᱟᱹ ᱠᱚ ᱚᱛᱛᱟᱪᱟᱨᱚᱜᱼᱟ, ᱡᱚᱛᱚ ᱦᱚᱲ ᱢᱤᱫ ᱴᱷᱮᱱ ᱢᱮᱥᱟ ᱠᱟᱛᱮᱱ ᱡᱩᱫᱤ ᱚᱱᱟ ᱨᱮᱱᱟᱜ ᱡᱚᱵᱟᱵ ᱵᱟᱵᱚ ᱮᱢᱟ ᱠᱚᱣᱟ, ᱛᱟᱦᱚᱞᱮ ᱦᱤᱡᱩᱜ ᱠᱟᱱ ᱫᱤᱱ ᱨᱮᱫᱚ ᱯᱨᱚᱛᱮᱠ ᱫᱤᱱ, ᱯᱨᱚᱛᱮᱠ ᱫᱤᱱ ᱠᱚᱢ ᱥᱮ ᱠᱚᱢ 50-60ᱴᱤ ᱥᱟᱱᱛᱟᱲ ᱠᱩᱲᱤ ᱫᱚ ᱱᱚᱝᱠᱟ ᱡᱟᱦᱟᱸ ᱨᱮᱜᱮ ᱠᱚ ᱨᱮᱯ ᱦᱚᱪᱚᱜᱼᱟ᱾ ᱞᱟᱜᱟᱛᱟᱨ ᱪᱟᱹᱞᱩᱜ ᱠᱟᱱᱟ ᱟᱨ ᱱᱚᱣᱟ ᱫᱚ ᱛᱟᱭᱚᱢ ᱛᱮ ᱱᱚᱣᱟ ᱥᱚᱝᱠᱷᱟ ᱵᱟᱲᱦᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨ ᱱᱚᱝᱠᱟ ᱜᱮᱵᱚᱱ ᱧᱟᱯᱟᱢᱟ ᱱᱟᱣᱟ ᱱᱟᱣᱟ ᱴᱚᱯᱤᱠ ᱤᱫᱤ ᱠᱟᱛᱮ᱾ ᱛᱚ ᱱᱚᱣᱟ ᱨᱮ ᱟᱯᱮᱭᱟᱜ ᱨᱟᱭ ᱱᱤᱦᱟᱹᱛᱤ ᱯᱮ ᱫᱚᱦᱚᱭᱟ ᱡᱮ ᱵᱟᱝᱟ ᱱᱚᱣᱟ ᱨᱮᱫᱚ ᱮᱠᱪᱩᱭᱮᱞᱤ ᱡᱟᱦᱟᱸᱭ ᱵᱷᱤᱠᱴᱤᱢ ᱫᱚ ᱚᱠᱚᱭ ᱠᱟᱱᱟᱭ, ᱵᱷᱤᱠᱴᱤᱢ ᱚᱠᱚᱭ ᱠᱟᱱᱟᱭ? ᱟᱵᱫᱩᱞ ᱠᱟᱞᱟᱢ ᱡᱟᱦᱟᱸᱭ ᱠᱚ ᱴᱷᱩᱠᱟᱹᱣ ᱜᱚᱡ ᱠᱮᱫᱮᱭᱟ ᱯᱩᱞᱤᱥ ᱟᱱᱰᱟᱨ ᱨᱮ, ᱥᱮ ᱱᱩᱭ ᱠᱩᱲᱤᱴᱟᱜ ᱡᱟᱦᱟᱸᱭ ᱩᱢᱩᱜ ᱜᱷᱟᱴ ᱨᱮ ᱚᱛᱟ ᱠᱮᱫᱮᱭᱟᱭ ᱢᱤᱫᱴᱮᱱ? ᱩᱠᱤᱞᱚᱜᱼᱟ, ᱮᱱᱠᱷᱟᱱ ᱫᱚ ᱟᱵᱚ ᱫᱚ ᱫᱤᱱ ᱫᱤᱱ ᱛᱮ ᱱᱚᱝᱠᱟ ᱦᱩᱭᱩᱜ ᱜᱮᱭᱟ᱾ ᱟᱨ ᱱᱤᱛᱚᱜ ᱟᱞᱮᱭᱟᱜ ᱪᱷᱮᱛᱨᱚ ᱨᱮᱦᱚᱸ ᱦᱩᱭᱩᱜ ᱠᱟᱱᱟ᱾ ᱟᱨ ᱟᱞᱮᱭᱤᱡ ᱡᱟᱦᱟᱸᱭ ᱢᱮᱱᱟᱜ ᱟᱠᱟᱫᱮᱭᱟ ᱵᱤᱫᱷᱟᱭᱚᱠ ᱥᱟᱢᱤᱨ ᱢᱟᱦᱟᱱᱛᱤ, ᱱᱩᱭ ᱫᱚ ᱠᱷᱟᱹᱞᱤ ᱵᱟᱹᱞᱤ ᱠᱩᱢᱵᱽᱲᱩ ᱨᱮᱜᱮ ᱞᱟᱜᱟᱣ ᱠᱟᱱᱟᱭ᱾ ᱵᱟᱹᱞᱤ ᱠᱩᱢᱵᱽᱲᱩ ᱪᱷᱟᱲᱟ ᱱᱩᱭᱟᱜ ᱠᱟᱢ ᱫᱷᱟᱱᱫᱟ ᱜᱮ ᱵᱟᱹᱱᱩᱜ ᱟᱱ ᱛᱟᱭᱟ᱾ ᱛᱚ ᱪᱚᱞᱚ ᱴᱷᱤᱠ ᱜᱮᱭᱟ, ᱱᱚᱝᱠᱟ ᱜᱮ ᱟᱨ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱨᱮ ᱨᱟᱭ ᱱᱤᱦᱟᱹᱛᱤ ᱯᱮ ᱫᱚᱦᱚᱭᱟ ᱡᱮ ᱱᱚᱣᱟ ᱫᱚ ᱛᱤᱱᱟᱹᱜ ᱵᱮᱥ ᱦᱩᱭᱩᱜ ᱠᱟᱱᱟ ᱟᱨ ᱛᱤᱱᱟᱹᱜ ᱠᱷᱟᱨᱟᱯ ᱦᱩᱭᱩᱜ ᱠᱟᱱᱟ ᱟᱵᱚ ᱥᱟᱱᱛᱟᱲ ᱠᱚ ᱥᱟᱞᱟᱜ, ᱟᱨ ᱱᱚᱣᱟ ᱤᱫᱤ ᱠᱟᱛᱮ ᱟᱵᱚ ᱥᱟᱱᱛᱟᱲ ᱠᱚ ᱪᱮᱫ ᱥᱴᱮᱯ ᱦᱟᱛᱟᱣ ᱫᱚᱨᱠᱟᱨ ᱠᱟᱱᱟ᱾